ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱨᱟᱡᱽᱞᱚᱠᱥᱢᱤ, ᱩᱱᱤ ᱨᱟᱡᱽᱞᱚᱠᱥᱢᱤ ᱜᱮ ᱡᱟᱦᱟᱸᱭ ᱫᱚ ᱟᱵᱚ ᱤᱧ ᱫᱚ ᱦᱤᱲᱤᱧ ᱢᱮ ᱯᱟᱜᱽᱞᱟ ᱨᱮᱵᱚᱱ ᱧᱮᱞ ᱞᱮᱫᱮᱭᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ ᱩᱱᱤᱭᱟᱜ ᱵᱟᱭᱳᱜᱨᱟᱯᱷᱤ, ᱚᱠᱟᱨᱮᱱ ᱠᱟᱱᱟᱭ, ᱡᱟᱱᱟᱢ ᱟᱛᱳ ᱫᱤᱥᱚᱢ ᱚᱠᱟᱨᱮ ᱢᱮᱱᱟᱜ ᱛᱟᱭᱟ, ᱭᱟ ᱯᱷᱟᱨᱥᱴ ᱮᱞᱵᱟᱢ ᱚᱠᱟᱴᱟᱜ ᱠᱟᱱ ᱛᱟᱭᱟ, ᱥᱟᱱᱛᱷᱟᱞᱤ ᱯᱷᱤᱞᱢ ᱢᱮᱱᱟᱜ ᱛᱟᱭᱟ ᱥᱮ ᱵᱟᱹᱱᱩᱜ ᱛᱟᱭᱟ, ᱟᱯᱠᱟᱢᱤᱝ ᱯᱷᱤᱞᱢ ᱚᱠᱟᱴᱟᱜ ᱠᱟᱱ ᱛᱟᱭᱟ, ᱭᱟ ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱤᱦᱤᱧᱟᱜ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱡᱟᱦᱟᱸ ᱨᱟᱡᱽᱞᱚᱠᱥᱢᱤᱭᱟᱜ ᱯᱷᱩᱞ ᱧᱩᱛᱩᱢ ᱫᱚ ᱦᱩᱭᱩᱜ ᱠᱟᱱ ᱛᱟᱭᱟ ᱨᱟᱡᱽᱞᱚᱠᱥᱢᱤ ᱵᱷᱟᱱᱜᱮᱨᱟ᱾ ᱱᱩᱭ ᱫᱚ ᱟᱹᱫᱤᱵᱟᱹᱥᱤ ᱥᱚᱢᱩᱫᱟᱭ ᱠᱷᱚᱱ ᱜᱮ ᱵᱤᱞᱚᱝ ᱫᱟᱭ, ᱞᱮᱠᱤᱱ ᱥᱟᱱᱛᱷᱟᱞ ᱥᱚᱢᱩᱫᱟᱭ ᱠᱷᱚᱱ ᱫᱚ ᱵᱟᱹᱱᱩᱭᱟ᱾ ᱱᱩᱭ ᱫᱚ ᱥᱟᱱᱛᱷᱟᱞᱤ ᱵᱷᱟᱥᱟ ᱦᱚᱸ ᱵᱟᱭ ᱵᱟᱲᱟᱭᱟ, ᱞᱮᱠᱤᱱ ᱥᱟᱱᱛᱷᱟᱞᱤ ᱨᱮᱱᱟᱜ ᱢᱚᱡᱽ ᱢᱚᱡᱽ ᱵᱷᱤᱰᱤᱭᱳ ᱨᱮᱵᱚᱱ ᱧᱮᱞ ᱠᱟᱫᱮᱭᱟ, ᱡᱟᱦᱟᱸᱴᱟᱜ ᱵᱷᱤᱰᱤᱭᱳ ᱨᱮ ᱱᱤᱛ 1.9 ᱠᱟᱨᱳᱲ ᱦᱚᱲ ᱠᱚ ᱧᱮᱞ ᱪᱩᱠᱟᱹᱣ ᱟᱠᱟᱫ᱾ ᱛᱚ ᱚᱱᱠᱟᱱᱟᱜ ᱵᱷᱤᱰᱤᱭᱳ ᱨᱮ ᱱᱩᱭ ᱵᱚᱱ ᱧᱮᱞ ᱪᱩᱠᱟᱹᱣ ᱟᱠᱟᱫᱮᱭᱟ᱾ ᱜᱟᱛᱮ ᱠᱚ, ᱞᱟᱠᱷᱟᱱ ᱥᱚᱨᱮᱱ ᱥᱟᱶ ᱛᱮᱜᱮ ᱱᱩᱭᱟᱜ ᱫᱚ ᱯᱷᱟᱨᱥᱴ ᱮᱞᱵᱟᱢ ᱠᱟᱱ ᱛᱟᱭᱟ, ᱡᱟᱦᱟᱸ ᱫᱚ ᱮᱞᱵᱟᱢ ᱨᱮᱱᱟᱜ ᱧᱩᱛᱩᱢ ᱛᱟᱦᱮᱸ ᱞᱮᱱᱟ ᱤᱧ ᱫᱚ ᱦᱤᱲᱤᱧ ᱢᱮ ᱯᱟᱜᱽᱞᱟ᱾ ᱩᱥᱠᱮ ᱵᱟᱫ ᱱᱩᱭ ᱵᱟᱨᱮ ᱛᱮᱵᱚᱱ ᱵᱟᱲᱟᱭᱟ ᱠᱤ ᱱᱩᱭᱟᱜ ᱡᱟᱱᱟᱢ ᱟᱛᱳ ᱫᱤᱥᱚᱢ ᱚᱠᱟᱨᱮ ᱢᱮᱱᱟᱜᱼᱟ᱾ ᱜᱟᱛᱮ ᱠᱚ, ᱵᱮᱥᱤᱠᱮᱞᱤ ᱱᱩᱭᱟᱜ ᱡᱟᱦᱟᱸ ᱡᱟᱱᱟᱢ ᱦᱩᱭ ᱠᱟᱱᱟ ᱚᱱᱟ ᱫᱚ ᱵᱷᱩᱴᱟᱱ ᱨᱮ ᱦᱩᱭ ᱠᱟᱱᱟ, ᱟᱨ ᱠᱟᱹᱴᱤᱡ ᱠᱷᱚᱱ ᱜᱮ ᱱᱩᱭ ᱫᱚ ᱦᱤᱢᱟᱪᱚᱞ ᱯᱨᱚᱫᱮᱥ ᱨᱮ ᱦᱟᱨᱟᱣ ᱠᱟᱱᱟ᱾ ᱡᱟᱵ 2019 ᱨᱮ ᱟᱵᱚᱣᱟᱜ ᱡᱷᱟᱲᱠᱷᱚᱸᱰ ᱦᱮᱡ ᱮᱱᱟ, ᱛᱚ ᱩᱱᱨᱮ ᱡᱷᱟᱲᱠᱷᱚᱸᱰ ᱨᱮᱱ ᱥᱟᱱᱟᱢ ᱠᱷᱚᱱ ᱱᱟᱜᱽᱯᱩᱨᱤ ᱨᱮᱱ ᱥᱩᱯᱟᱨ ᱥᱴᱟᱨ, ᱥᱟᱱᱟᱢ ᱠᱷᱚᱱ ᱢᱟᱨᱟᱝ ᱥᱩᱯᱟᱨ ᱥᱴᱟᱨ ᱡᱟᱦᱟᱸᱭᱟᱜ ᱧᱩᱛᱩᱢ ᱦᱩᱭᱩᱜ ᱠᱟᱱᱟ ᱫᱤᱱᱮᱥ ᱫᱮᱣᱟ, ᱩᱱᱤ ᱥᱟᱶᱛᱮ ᱢᱤᱫᱴᱮᱡ ᱮᱞᱵᱟᱢ ᱵᱷᱤᱰᱤᱭᱳ ᱨᱮ ᱠᱟᱹᱢᱤ ᱨᱮᱱᱟᱜ ᱢᱚᱠᱟᱭ ᱧᱟᱢ ᱠᱮᱫᱟ, ᱟᱨ ᱡᱟᱦᱟᱸ ᱮᱞᱵᱟᱢ ᱵᱷᱤᱰᱤᱭᱳ ᱨᱮᱱᱟᱜ ᱧᱩᱛᱩᱢ ᱫᱚ ᱛᱟᱦᱮᱸ ᱞᱮᱱᱟ ᱱᱟ ᱦᱚᱵᱮ ᱡᱩᱫᱟ᱾ ᱱᱚᱣᱟ ᱠᱷᱚᱱ ᱜᱮ ᱱᱩᱭ ᱫᱚ ᱠᱟᱯᱷᱤ ᱯᱚᱯᱩᱞᱟᱨᱤᱴᱤ ᱧᱟᱢ ᱠᱮᱫᱟᱭ, ᱟᱭᱢᱟ ᱜᱟᱱ ᱰᱟᱭᱨᱮᱠᱴᱚᱨ ᱯᱨᱚᱰᱭᱩᱥᱟᱨᱟᱜ ᱱᱚᱡᱚᱨ ᱨᱮ ᱱᱩᱭ ᱫᱚ ᱦᱮᱡ ᱮᱱᱟ, ᱟᱨ ᱢᱚᱡᱽ ᱢᱚᱡᱽ ᱟᱨᱦᱚᱸ ᱱᱟᱜᱽᱯᱩᱨᱤ ᱮᱞᱵᱟᱢ ᱨᱮ ᱱᱩᱭ ᱫᱚ ᱠᱟᱹᱢᱤᱭᱮ ᱧᱟᱢ ᱠᱮᱫᱟ᱾ ᱜᱟᱛᱮ ᱠᱚ, ᱚᱱᱟ ᱠᱚ ᱯᱚᱯᱩᱞᱟᱨᱤᱴᱤ ᱧᱮᱞ ᱠᱟᱛᱮ ᱜᱮ ᱟᱵᱚᱣᱟᱜ ᱥᱟᱱᱛᱷᱟᱞᱤ ᱤᱱᱰᱟᱥᱴᱨᱤ ᱨᱮᱦᱚᱸ ᱢᱤᱫᱴᱮᱡ ᱯᱷᱟᱨᱥᱴ ᱴᱟᱭᱤᱢ ᱡᱟᱦᱟᱸ ᱢᱤᱫᱴᱮᱡ ᱵᱟᱝᱞᱟ ᱵᱷᱟᱨᱡᱟᱱ ᱨᱮᱱᱟᱜ ᱥᱟᱱᱛᱷᱟᱞᱤ ᱜᱟᱱᱟ ᱦᱮᱡ ᱞᱮᱱᱟ, ᱡᱟᱦᱟᱸ ᱨᱮ ᱟᱵᱚ ᱞᱟᱠᱷᱟᱱ ᱥᱚᱨᱮᱱ ᱵᱚᱱ ᱧᱮᱞ ᱧᱟᱢ ᱞᱮᱫᱮᱭᱟ᱾ ᱦᱤᱨᱳᱭᱤᱱ ᱞᱟᱹᱜᱤᱫ ᱛᱚᱞᱟᱥ ᱦᱩᱭᱱᱟ, ᱛᱚ ᱨᱟᱡᱽᱞᱚᱠᱥᱢᱤᱭᱟᱜ ᱧᱩᱛᱩᱢ ᱞᱤᱥᱴ ᱨᱮ ᱦᱮᱡ ᱮᱱᱟ, ᱟᱨ ᱩᱱᱤ ᱜᱮ ᱱᱚᱣᱟ ᱨᱳᱞ ᱫᱚᱠᱚ ᱮᱢᱟᱣᱟᱫᱮᱭᱟ, ᱟᱨ ᱠᱟᱯᱷᱤ ᱡᱚᱵᱚᱨᱡᱚᱥᱛ ᱛᱟᱹᱨᱤᱠᱮ ᱛᱮ ᱱᱚᱣᱟ ᱨᱳᱞ ᱦᱚᱸᱭ ᱱᱤᱵᱷᱟᱣ ᱫᱟᱲᱮᱭᱟᱜ ᱛᱟᱦᱮᱱᱟ᱾ ᱜᱟᱛᱮ ᱠᱚ, ᱱᱩᱭᱟᱜ ᱡᱟᱦᱟᱸ ᱥᱟᱱᱛᱷᱟᱞᱤ ᱮᱞᱵᱟᱢ ᱵᱷᱤᱰᱤᱭᱳ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱤᱧ ᱫᱚ ᱦᱤᱲᱤᱧ ᱢᱮ ᱯᱟᱜᱽᱞᱟ, ᱩᱥᱠᱮ ᱵᱟᱫ ᱤᱧ ᱫᱚ ᱦᱤᱲᱤᱧ ᱢᱮ ᱯᱟᱜᱽᱞᱟ 3, ᱩᱥᱠᱮ ᱵᱟᱫ 2 ᱨᱮᱫᱚ ᱮᱴᱟᱜ ᱦᱚᱲ ᱢᱮᱱᱟᱭᱟ, ᱨᱟᱱᱤ ᱫᱮᱣᱜᱚᱱ ᱢᱮᱱᱟᱭᱟ, ᱩᱥᱠᱮ ᱵᱟᱫ ᱦᱩᱭᱩᱜ ᱠᱟᱱᱟ ᱩᱱᱤ ᱫᱚ ᱟᱢ, ᱟᱨ ᱢᱤᱫᱴᱮᱡ ᱱᱟᱜᱽᱯᱩᱨᱤ ᱨᱮᱱᱟᱜ ᱢᱤᱫᱴᱮᱡ ᱯᱷᱤᱞᱢ ᱦᱚᱸ ᱦᱮᱡ ᱞᱮᱱ ᱛᱟᱭᱟ, ᱡᱟᱦᱟᱸ ᱯᱷᱤᱞᱢ ᱨᱮᱱᱟᱜ ᱧᱩᱛᱩᱢ ᱫᱚ ᱛᱟᱦᱮᱸ ᱞᱮᱱᱟ ᱟᱭ ᱞᱟᱵᱷ ᱭᱩ᱾ ᱟᱭᱢᱟ ᱜᱟᱱ ᱱᱟᱜᱽᱯᱩᱨᱤ ᱨᱮᱱᱟᱜ ᱡᱟᱦᱟᱸ ᱵᱷᱤᱰᱤᱭᱳ ᱢᱮᱱᱟᱜ ᱛᱟᱭᱟ, ᱚᱱᱟ ᱦᱚᱸ ᱱᱤᱛᱚᱜ ᱟᱯᱠᱟᱢᱤᱝ ᱨᱮ ᱢᱮᱱᱟᱜ ᱛᱟᱭᱟ, ᱡᱮᱥᱮ ᱦᱩᱭᱩᱜ ᱠᱟᱱᱟ ᱦᱟᱢᱫᱟᱨᱫ ᱦᱩᱭᱩᱜ ᱠᱟᱱᱟ, ᱭᱟ ᱛᱚ ᱟᱨ ᱪᱚᱞ ᱥᱚᱝᱜᱤ ᱪᱚᱞ, ᱚᱱᱠᱟ ᱠᱟᱛᱮ ᱟᱭᱢᱟ ᱜᱟᱱ ᱱᱚᱰᱮ ᱞᱤᱥᱴ ᱯᱮ ᱧᱮᱞ ᱧᱟᱢ ᱫᱟᱲᱮᱭᱟᱜᱼᱟ, ᱡᱟᱦᱟᱸ ᱫᱚ ᱱᱚᱣᱟ ᱠᱚᱫᱚ ᱟᱯᱠᱟᱢᱤᱝ ᱮᱞᱵᱟᱢ ᱵᱷᱤᱰᱤᱭᱳ ᱠᱟᱱ ᱛᱟᱭᱟ ᱨᱟᱡᱽᱞᱚᱠᱥᱢᱤ ᱵᱟᱱᱜᱮᱨᱟᱣᱟᱜ ᱫᱚ᱾ ᱜᱟᱛᱮ ᱠᱚ, ᱱᱩᱭ ᱫᱚ ᱦᱤᱡᱩᱜ ᱠᱟᱱ ᱴᱟᱭᱤᱢ ᱨᱮ ᱢᱤᱫᱴᱮᱱ ᱟᱯᱠᱟᱢᱤᱝ ᱴᱟᱭᱤᱢ ᱨᱮ ᱥᱟᱱᱛᱷᱟᱞᱤ ᱨᱮᱱᱟᱜ ᱢᱤᱫᱴᱮᱱ ᱟᱹᱰᱤ ᱡᱚᱵᱚᱨᱡᱚᱥᱛ ᱯᱨᱚᱡᱮᱠᱴ ᱨᱮ ᱠᱟᱹᱢᱤᱭᱮᱫᱟᱭ, ᱟᱨ ᱚᱱᱟ ᱯᱨᱚᱡᱮᱠᱴ ᱫᱚ ᱦᱩᱭᱩᱜ ᱠᱟᱱᱟ ᱥᱟᱱᱛᱷᱟᱞᱤ ᱨᱮᱱᱟᱜ ᱯᱷᱤᱞᱢ᱾ ᱜᱟᱛᱮ ᱠᱚ, ᱱᱩᱭ ᱵᱟᱨᱮ ᱛᱮᱵᱚᱱ ᱵᱟᱲᱟᱭ ᱞᱮᱠᱷᱟᱱ ᱫᱚ ᱱᱩᱭ ᱫᱚ ᱠᱟᱯᱷᱤ ᱟᱞᱟᱜᱽ ᱞᱮᱵᱮᱞ ᱨᱮᱱᱟᱜ ᱢᱚᱛᱞᱚᱵ ᱯᱷᱤᱞᱢ ᱨᱮ ᱭᱟ ᱛᱚ ᱮᱞᱵᱟᱢ ᱨᱮᱜᱮ ᱠᱟᱹᱢᱤ ᱛᱟᱦᱮᱱᱟᱭ, ᱪᱮᱫᱟᱜ ᱥᱮ ᱱᱩᱭᱟᱜ ᱡᱟᱦᱟᱸ ᱠᱚᱢᱤᱭᱩᱱᱤᱠᱮᱥᱚᱱ ᱥᱠᱤᱞ ᱢᱮᱱᱟᱜ ᱛᱟᱭᱟ ᱭᱟ ᱮᱠᱴᱤᱝ ᱥᱠᱤᱞ ᱢᱮᱱᱟᱜ ᱛᱟᱭᱟ, ᱚᱱᱟ ᱦᱚᱸ ᱠᱟᱯᱷᱤ ᱡᱚᱵᱚᱨᱡᱚᱥᱛ ᱢᱮᱱᱟᱜ ᱛᱟᱭᱟ᱾ ᱱᱟᱜᱽᱯᱩᱨᱤ ᱨᱮᱱᱟᱜ ᱦᱚᱸ ᱟᱭᱢᱟ ᱜᱟᱱ ᱢᱚᱡᱽ ᱢᱚᱡᱽ ᱮᱞᱵᱟᱢ ᱵᱷᱤᱰᱤᱭᱳ ᱨᱮ ᱩᱱᱤ ᱫᱚᱵᱚᱱ ᱧᱮᱞ ᱧᱟᱢᱮᱭᱟ, ᱡᱮᱭᱥᱮ ᱠᱤ ᱱᱟᱫᱤᱭᱟ ᱠᱮ ᱯᱟᱨ, ᱱᱚᱣᱟ ᱠᱟᱯᱷᱤ ᱱᱤᱛᱚᱜ ᱵᱷᱟᱭᱨᱟᱞ ᱢᱮᱱᱟᱜ ᱛᱟᱭᱟ, ᱪᱟᱞᱟᱣ ᱠᱟᱛᱮ ᱟᱯᱮ ᱯᱮ ᱧᱮᱞ ᱫᱟᱲᱮᱭᱟᱜᱼᱟ ᱤᱭᱩᱴᱤᱭᱩᱵ ᱠᱚᱨᱮ᱾ ᱜᱟᱛᱮ ᱠᱚ, ᱨᱟᱡᱽᱞᱚᱠᱥᱢᱤᱭᱟᱜ ᱟᱯᱠᱟᱢᱤᱝ ᱡᱟᱦᱟᱸ ᱯᱨᱚᱡᱮᱠᱴ ᱢᱮᱱᱟᱜᱼᱟ, ᱚᱱᱟ ᱫᱚ ᱞᱟᱠᱷᱟᱱ ᱥᱚᱨᱮᱱ ᱥᱟᱶ ᱛᱮᱜᱮ ᱢᱮᱱᱟᱜᱼᱟ, ᱟᱨ ᱚᱱᱟ ᱫᱚ ᱢᱤᱫᱴᱮᱡ ᱠᱚᱭ ᱮᱞᱵᱟᱢ ᱵᱷᱤᱰᱤᱭᱳᱥ ᱫᱚ ᱵᱟᱝ ᱠᱟᱱᱟ, ᱚᱱᱟ ᱫᱚ ᱢᱤᱫᱴᱮᱡ ᱯᱷᱤᱞᱢ ᱠᱟᱱᱟ᱾ ᱜᱟᱛᱮ ᱠᱚ, ᱱᱤᱛᱚᱜ ᱫᱚᱵᱚᱱ ᱵᱟᱲᱟᱭᱟ ᱨᱟᱡᱽᱞᱚᱠᱥᱢᱤ ᱵᱟᱱᱜᱮᱨᱟ ᱫᱚ ᱱᱩᱭ ᱫᱚ ᱥᱟᱱᱛᱷᱟᱞᱤ ᱥᱟᱶ ᱥᱟᱶᱛᱮ ᱵᱟᱝᱜᱟᱞᱤ ᱮᱞᱵᱟᱢ ᱵᱷᱤᱰᱤᱭᱳ, ᱩᱲᱤᱭᱟ ᱮᱞᱵᱟᱢ ᱵᱷᱤᱰᱤᱭᱳ, ᱥᱟᱶᱛᱮ ᱨᱮ ᱟᱭᱢᱟ ᱜᱟᱱ ᱮᱞᱵᱟᱢ ᱵᱷᱤᱰᱤᱭᱳ ᱠᱚᱨᱮ ᱦᱚᱸ ᱱᱩᱭ ᱫᱚ ᱠᱟᱹᱢᱤ ᱨᱮᱱᱟᱜ ᱮ ᱠᱳᱥᱤᱥ ᱫᱟ᱾ ᱠᱳᱥᱤᱥ ᱫᱟᱭ ᱠᱤ ᱵᱮᱥᱴ ᱠᱷᱚᱡ ᱵᱮᱥᱴ ᱚᱠᱟ ᱞᱮᱠᱟᱛᱤᱧ ᱠᱚᱨᱟᱣ ᱫᱟᱲᱮᱭᱟᱜᱼᱟ᱾ ᱜᱟᱛᱮ ᱠᱚ, ᱱᱩᱭ ᱨᱮᱱ ᱡᱟᱦᱟᱸᱭ ᱯᱷᱮᱵᱟᱨᱮᱴ ᱦᱤᱨᱳ ᱢᱮᱱᱟᱭᱟ, ᱩᱱᱤ ᱫᱚ ᱦᱩᱭᱩᱜ ᱠᱟᱱ ᱛᱟᱵᱚᱱᱟ, ᱟᱨ ᱩᱱᱤ ᱫᱚ ᱦᱩᱭᱩᱜ ᱠᱟᱱᱟ ᱥᱟᱣᱩᱛᱷ ᱨᱮᱱ, ᱡᱟᱦᱟᱸ ᱫᱚ ᱢᱚᱦᱮᱥ ᱵᱟᱵᱩ ᱢᱮᱱᱛᱮ ᱟᱵᱚ ᱡᱚᱛᱚ ᱦᱚᱲ ᱵᱚᱱ ᱵᱟᱲᱟᱭᱟ, ᱟᱨ ᱠᱟᱯᱷᱤ ᱯᱚᱯᱩᱞᱟᱨ ᱮᱠᱴᱚᱨ ᱠᱟᱱᱟᱭ ᱥᱟᱣᱩᱛᱷ ᱤᱱᱰᱟᱥᱴᱨᱤ ᱨᱮᱱ ᱫᱚ᱾ ᱛᱚᱵᱮ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱨᱟᱡᱽᱞᱚᱠᱥᱢᱤᱭᱟᱜ ᱥᱚᱨᱴ ᱵᱟᱭᱳᱜᱨᱟᱯᱷᱤ ᱵᱚᱱ ᱵᱟᱲᱟᱭ ᱠᱮᱫᱟ, ᱟᱨ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱹᱰᱤ ᱟᱹᱰᱤ ᱥᱟᱨᱦᱟᱣ, ᱟᱯᱮᱭᱟᱜ ᱫᱟᱢᱟᱱ ᱮᱱᱰ ᱵᱷᱮᱞᱩᱭᱮᱵᱚᱞ ᱥᱚᱢᱚᱭ ᱯᱮ ᱮᱢ ᱠᱮᱫᱟ ᱚᱱᱟ ᱞᱟᱹᱜᱤᱫ ᱛᱮ᱾ ᱟᱨ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱵᱚᱱᱟ, ᱪᱮᱫᱟᱜ ᱥᱮ ᱱᱚᱣᱟ ᱪᱮᱱᱮᱞ ᱨᱮᱫᱚ ᱟᱭᱢᱟ ᱠᱩᱪ ᱪᱮᱫ ᱨᱮᱭᱟᱜ ᱢᱮᱱᱟᱜᱼᱟ᱾ ᱛᱚ ᱡᱟᱹᱨᱩᱲ ᱥᱟᱵᱥᱠᱨᱟᱭᱤᱵ ᱛᱟᱵᱚᱱ ᱯᱮ, ᱟᱨ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ᱾